आदिवासी के नेता बन गया, बहुत बड़ा, मारेंगे साले, गाड़े फाड़ देंगे। हरामी कहाँ के, कोर्ट कचहरी के। ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱥᱟᱱᱛᱷᱟᱞ ᱟᱹᱫᱤᱵᱟᱹᱥᱤ ᱫᱚ 20 ᱨᱩᱯᱤᱭᱟ ᱨᱮ ᱟᱹᱠᱷᱨᱤᱧᱮᱫ ᱦᱚᱲ ᱠᱟᱱᱟ ᱵᱚᱱ᱾ ᱪᱮᱫ ᱱᱚᱣᱟ ᱠᱟᱛᱷᱟ ᱥᱟᱹᱦᱤ ᱜᱮᱭᱟ? ᱥᱟᱱᱛᱷᱟᱞ ᱟᱹᱫᱤᱵᱟᱹᱥᱤ ᱡᱷᱟᱲᱠᱷᱚᱸᱰ ᱨᱮ ᱛᱟᱦᱮᱱ ᱫᱚ ᱪᱮᱫ ᱯᱟᱯ ᱜᱮᱭᱟ? ᱡᱷᱟᱲᱠᱷᱚᱸᱰ ᱨᱮᱱ ᱟᱹᱫᱤᱵᱟᱹᱥᱤ ᱥᱟᱶᱛᱮ ᱩᱱᱟᱹᱜ ᱱᱟᱦᱟᱪᱟᱨ ᱪᱮᱫᱟᱜ ᱦᱩᱭᱩᱜ ᱠᱟᱱᱟ? ᱡᱚᱛᱚᱣᱟᱜ ᱡᱟᱱᱠᱟᱨᱤ ᱵᱚᱱ ᱵᱟᱲᱟᱭᱟ ᱱᱚᱣᱟ ᱵᱷᱤᱰᱤᱭᱳ ᱨᱮ᱾ ᱮᱦᱚᱵ ᱠᱷᱚᱱ ᱢᱩᱪᱟᱹᱫ ᱦᱟᱹᱵᱤᱡ ᱯᱮ ᱛᱟᱦᱮᱱ ᱛᱟᱵᱚᱱᱟ, ᱛᱟᱵᱜᱤ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱱᱤᱛᱚᱜ ᱞᱟᱦᱟᱨᱮ ᱡᱟᱦᱟᱸ ᱪᱷᱳᱴᱟ ᱥᱟ ᱵᱷᱤᱰᱤᱭᱳ ᱠᱞᱤᱯ ᱯᱮ ᱧᱮᱞ ᱠᱮᱫᱟ, ᱱᱚᱣᱟ ᱫᱚ ᱨᱟᱸᱪᱤ ᱡᱤᱞᱟ ᱨᱮᱱᱟᱜ ᱵᱷᱤᱰᱤᱭᱳ ᱠᱟᱱᱟ, ᱡᱟᱦᱟᱸ ᱫᱚ ᱡᱷᱟᱲᱠᱷᱚᱸᱰ ᱨᱮᱱᱟᱜ ᱨᱟᱡᱽᱫᱷᱟᱱᱤ ᱠᱟᱱ ᱛᱟᱵᱚᱱᱟ᱾ ᱟᱨ ᱡᱷᱟᱲᱠᱷᱚᱸᱰ ᱨᱮᱱᱟᱜ ᱨᱟᱡᱽᱫᱷᱟᱱᱤ ᱨᱟᱸᱪᱤ ᱨᱮ ᱡᱟᱫᱟ ᱠᱷᱚᱱ ᱡᱟᱫᱟ ᱟᱹᱫᱤᱵᱟᱹᱥᱤ ᱵᱟᱦᱩᱞ ᱮᱨᱤᱭᱟ ᱢᱮᱱᱟᱜᱼᱟ᱾ ᱛᱚ ᱚᱱᱟ ᱡᱟᱭᱜᱟ ᱨᱮᱜᱮ ᱟᱹᱫᱤᱵᱟᱹᱥᱤᱭᱟᱜ ᱡᱟᱢᱤᱱ ᱨᱮ ᱮᱴᱟᱜ ᱦᱚᱲ ᱚᱲᱟᱜ ᱠᱚ ᱵᱮᱱᱟᱣᱮᱫ ᱛᱟᱦᱮᱱᱟ, ᱡᱟᱦᱟᱸ ᱨᱮ ᱩᱱᱠᱩ ᱟᱹᱫᱤᱵᱟᱹᱥᱤ ᱯᱩᱞᱤᱥ ᱯᱨᱚᱥᱟᱥᱚᱱ ᱴᱷᱮᱱ ᱠᱚ ᱪᱟᱞᱟᱣ ᱮᱱᱟ᱾ ᱛᱚ ᱯᱩᱞᱤᱥ ᱯᱨᱚᱥᱟᱥᱚᱱ ᱪᱮᱫ ᱞᱮᱠᱟᱱᱟᱜ ᱮᱜᱮᱨ ᱠᱚ ᱮᱜᱮᱨ ᱠᱮᱫ ᱠᱚᱣᱟ, ᱞᱟᱦᱟ ᱥᱮᱫ ᱪᱷᱳᱴᱟ ᱥᱟ ᱵᱷᱤᱰᱤᱭᱳ ᱠᱞᱤᱯ ᱨᱮᱢᱟ ᱯᱮ ᱧᱮᱞ ᱠᱮᱫ ᱜᱮᱭᱟ᱾ ᱢᱮᱛᱟᱜ ᱠᱚᱣᱟ ᱠᱚ ᱠᱤ ᱟᱹᱫᱤᱵᱟᱹᱥᱤ ᱫᱚ 20 ᱨᱩᱯᱤᱭᱟ ᱨᱮᱯᱮ ᱟᱹᱠᱷᱨᱤᱧᱚᱜ ᱦᱚᱲ ᱠᱟᱱᱟ ᱯᱮ, ᱡᱟᱝᱞᱤ ᱦᱚᱲ ᱠᱟᱱᱟ ᱯᱮ, ᱡᱟᱱᱣᱟᱨ ᱠᱟᱱᱟ ᱯᱮ, ᱱᱚᱝᱠᱟᱱᱟᱜ ᱥᱚᱵᱫ ᱠᱚ ᱤᱭᱩᱡᱽ ᱫᱟ᱾ ᱚᱱᱟ ᱦᱚᱸ ᱚᱱᱠᱟᱱᱤᱡ ᱦᱚᱲ ᱢᱤᱫᱴᱮᱡ ᱠᱚᱭ ᱯᱚᱫ ᱨᱮ ᱢᱮᱱᱟᱭᱟ, ᱢᱤᱫᱴᱮᱡ ᱯᱩᱞᱤᱥ ᱚᱫᱷᱤᱠᱟᱨᱤ ᱠᱟᱱᱟᱭ, ᱩᱱᱤ ᱚᱱᱠᱟᱱᱟᱜ ᱥᱚᱵᱫ ᱩᱱᱤᱭᱟᱜ ᱢᱚᱪᱟ ᱠᱷᱚᱱ ᱩᱰᱩᱠᱚᱜ ᱠᱟᱱ ᱛᱟᱭᱟ᱾ ᱟᱵᱚᱢ ᱵᱩᱡᱷᱟᱹᱣ ᱫᱟᱲᱮᱭᱟᱜᱼᱟ, ᱢᱤᱫᱴᱮᱡ ᱱᱚᱨᱢᱟᱞ ᱦᱚᱲ ᱡᱟᱦᱟᱸ ᱫᱚ ᱯᱟᱲᱦᱟ ᱞᱮᱠᱷᱟ ᱵᱟᱹᱱᱩᱭᱟ, ᱩᱱᱤᱭᱟᱜ ᱢᱚᱪᱟ ᱠᱷᱚᱱ ᱟᱜᱟᱨ ᱱᱚᱝᱠᱟᱱᱟᱜ ᱥᱚᱵᱫ ᱩᱰᱩᱠᱚᱜᱼᱟ, ᱛᱚ ᱛᱷᱚᱲᱟ ᱵᱚᱦᱩᱛ ᱵᱚᱱ ᱢᱮᱱᱮᱡᱽ ᱫᱟᱲᱮᱭᱟᱜᱼᱟ᱾ ᱞᱮᱠᱤᱱ ᱢᱤᱫᱴᱮᱡ ᱯᱨᱚᱥᱟᱥᱚᱱᱤᱠ ᱦᱚᱲ ᱡᱟᱦᱟᱸᱭ ᱫᱚ ᱮᱠᱡᱟᱢ ᱯᱟᱥ ᱠᱟᱛᱮ, ᱯᱟᱲᱦᱟ ᱞᱤᱠᱷᱟᱹᱞ ᱠᱟᱛᱮ ᱱᱚᱝᱠᱟᱱᱟᱜ ᱯᱳᱥᱴ ᱨᱮ ᱫᱩᱲᱩᱵ ᱠᱟᱱᱟᱭ, ᱟᱨ ᱩᱱᱤ ᱟᱵᱚ ᱥᱟᱱᱛᱷᱟᱞ ᱟᱹᱫᱤᱵᱟᱹᱥᱤ ᱞᱟᱹᱜᱤᱫ ᱱᱚᱝᱠᱟᱱᱟᱜ ᱥᱚᱵᱫ ᱮ ᱩᱰᱩᱠ ᱮᱫᱟ᱾ ᱛᱚᱵᱮ ᱟᱵᱚ ᱵᱚᱱ ᱵᱟᱲᱟᱭ ᱜᱮᱭᱟ, ᱟᱵᱚᱣᱟᱜ ᱡᱟᱦᱟᱸ ᱡᱷᱟᱲᱠᱷᱚᱸᱰ ᱨᱮ ᱟᱵᱚ ᱥᱟᱱᱛᱷᱟᱞᱟᱜ ᱡᱚ ᱥᱛᱷᱤᱛᱤ ᱢᱮᱱᱟᱜᱼᱟ ᱥᱮ ᱵᱚᱦᱩᱛ ᱢᱚᱛᱞᱚᱵ ᱵᱟᱫᱛᱟᱨ ᱢᱮᱱᱟᱜᱼᱟ᱾ ᱪᱮᱫᱟᱜ ᱥᱮ ᱟᱭ ᱫᱤᱱ ᱦᱟᱸᱰᱮ ᱠᱟᱵᱷᱤ ᱥᱟᱱᱛᱷᱟᱞ ᱦᱚᱲ ᱥᱟᱶᱛᱮ ᱫᱟᱞ ᱦᱩᱭᱱᱟ, ᱦᱟᱸᱰᱮ ᱫᱟᱞ ᱦᱩᱭᱱᱟ, ᱦᱟᱸᱰᱮ ᱛᱟᱯᱟᱢ ᱦᱩᱭᱱᱟ, ᱟᱨ ᱥᱟᱱᱟᱢ ᱠᱷᱚᱱ ᱱᱚᱣᱟ ᱨᱮᱱ ᱥᱤᱠᱟᱨ ᱫᱚ ᱟᱵᱚ ᱟᱹᱫᱤᱵᱟᱹᱥᱤ ᱜᱮ ᱠᱮᱵᱚᱞ ᱵᱚᱱ ᱵᱟᱱᱟᱜ ᱠᱟᱱᱟ᱾ ᱦᱟᱞ ᱯᱷᱤᱞᱦᱟᱞ ᱨᱮᱯᱮ ᱵᱟᱲᱟᱭ ᱜᱮᱭᱟ, ᱟᱵᱚ ᱢᱤᱫᱴᱮᱱ ᱥᱟᱱᱛᱷᱟᱞ ᱟᱹᱫᱤᱵᱟᱹᱥᱤ ᱤᱭᱩᱴᱩᱵᱟᱨ ᱜᱮ ᱛᱟᱦᱮᱸ ᱞᱮᱱᱟᱭ, ᱡᱟᱦᱟᱸ ᱫᱚ ᱥᱩᱭᱜᱤ ᱨᱮ ᱯᱟᱨᱴ ᱴᱟᱭᱤᱢ ᱟᱭᱟᱜ ᱠᱟᱹᱢᱤ ᱞᱟᱹᱜᱤᱫ ᱮ ᱪᱟᱞᱟᱜ ᱠᱟᱱ ᱛᱟᱦᱮᱱᱟ, ᱩᱱᱤ ᱠᱚ ᱫᱟᱞ ᱠᱮᱫᱮᱭᱟ, ᱡᱟᱦᱟᱸᱭ ᱥᱤᱵᱨᱟᱡᱽ ᱠᱤᱥᱠᱩ, ᱥᱤᱵᱨᱟᱡᱽ ᱠᱤᱥᱠᱩ ᱠᱚ ᱫᱟᱞ ᱠᱮᱫᱮᱭᱟ, ᱡᱟᱦᱟᱸ ᱫᱚ ᱥᱟᱱᱛᱷᱟᱞ ᱯᱟᱨᱜᱟᱱᱟ ᱨᱮ, ᱫᱩᱢᱠᱟ ᱨᱮᱠᱚ ᱫᱟᱞ ᱠᱮᱫᱮᱭᱟ, ᱯᱚᱠᱷᱨᱟ ᱪᱚᱠ ᱨᱮᱠᱚ ᱫᱟᱞ ᱠᱮᱫᱮᱭᱟ᱾ ᱪᱮᱫᱟᱜ? ᱪᱮᱫᱟᱜ ᱥᱮ ᱩᱱᱤ ᱫᱚ ᱢᱤᱫᱴᱮᱱ ᱥᱟᱱᱛᱷᱟᱞ ᱠᱚᱢᱭᱩᱱᱤᱴᱤ ᱠᱷᱚᱱ ᱵᱤᱞᱚᱝ ᱮ ᱛᱟᱦᱮᱸᱫ, ᱚᱱᱟ ᱪᱚᱞᱛᱤ ᱛᱮ ᱟᱭᱢᱟ ᱵᱷᱤᱰᱤᱭᱳ ᱨᱮ ᱞᱟᱹᱭᱮᱫ ᱠᱟᱱᱟ, ᱤᱧᱟᱹᱜ ᱠᱳᱭ ᱜᱟᱹᱞᱛᱤ ᱵᱟᱝ ᱛᱟᱦᱮᱸ ᱞᱮᱱᱟ, ᱞᱮᱠᱤᱱ ᱯᱷᱤᱨ ᱵᱷᱤ ᱪᱮᱫᱟᱜ ᱠᱚ ᱫᱟᱞ ᱠᱮᱫᱮᱭᱟ? ᱚᱸᱰᱮ ᱮᱠᱮᱱ ᱠᱚ ᱛᱟᱦᱮᱸ ᱞᱮᱱᱟ ᱫᱤᱠᱩ, ᱟᱨ ᱤᱧ ᱫᱚᱧ ᱛᱟᱦᱮᱸ ᱞᱮᱱᱟ ᱤᱧ ᱢᱚᱛᱚ, ᱟᱨ ᱯᱩᱨᱟᱹ ᱠᱚ ᱫᱟᱞᱤᱧ ᱠᱟᱱ ᱛᱟᱦᱮᱱᱟ᱾ ᱪᱮᱫ ᱤᱧ ᱢᱮᱱᱟ, ᱱᱚᱝᱠᱟ ᱫᱟᱞ ᱫᱚ ᱯᱟᱥᱮᱡ ᱛᱤᱥ ᱨᱮᱦᱚᱸ ᱵᱟᱹᱧ ᱡᱚᱢ ᱠᱷᱟᱡ ᱤᱧ ᱫᱚ ᱥᱮ᱾ ᱟᱜᱟᱨ ᱱᱚᱝᱠᱟ ᱜᱮ ᱟᱵᱚ ᱟᱹᱫᱤᱵᱟᱹᱥᱤ ᱠᱚ ᱫᱟᱞ ᱵᱚᱱᱟ, ᱯᱷᱤᱨ ᱟᱵᱚᱣᱟᱜ ᱡᱷᱟᱲᱠᱷᱚᱸᱰ ᱨᱮ ᱪᱤᱠᱟ ᱛᱟᱦᱮᱱᱟᱵᱚᱱ? ᱡᱟᱦᱟᱸ ᱟᱵᱚᱣᱟᱜ ᱵᱷᱟᱨᱚᱛ ᱨᱮᱭᱟᱜ ᱥᱚᱝᱵᱤᱫᱷᱟᱱ ᱢᱮᱱᱟᱜᱼᱟ, ᱡᱟᱦᱟᱸ ᱛᱤᱱᱟᱹᱜ ᱜᱮ ᱦᱚᱲ ᱢᱮᱱᱟᱜ ᱵᱚᱱᱟ ᱟᱵᱚ ᱱᱚᱣᱟ ᱯᱩᱨᱟᱹ ᱵᱷᱟᱨᱚᱛ ᱫᱮᱥ ᱨᱮ, ᱡᱷᱟᱲᱠᱷᱚᱸᱰ ᱨᱮ ᱢᱮᱱᱟᱜ ᱵᱚᱱᱟ, ᱡᱟᱦᱟᱸ ᱨᱮᱜᱮ ᱢᱮᱱᱟᱜ ᱵᱚᱱᱟ, ᱟᱵᱚ ᱢᱤᱫᱴᱮᱱ ᱨᱟᱭᱤᱴ ᱮ ᱮᱢ ᱠᱟᱜ ᱵᱚᱱᱟ ᱠᱤ ᱟᱵᱚ ᱟᱨᱟᱢ ᱛᱮᱵᱚᱱ ᱛᱟᱦᱮᱸ ᱫᱟᱲᱮᱭᱟᱜᱼᱟ, ᱟᱵᱚᱣᱟᱜ ᱚᱫᱷᱤᱠᱟᱨ ᱢᱮᱱᱟᱜ ᱛᱟᱵᱚᱱᱟ, ᱥᱚᱝᱵᱤᱫᱷᱟᱱᱤᱠ ᱚᱫᱷᱤᱠᱟᱨ ᱢᱮᱱᱟᱜ ᱛᱟᱵᱚᱱᱟ᱾ ᱞᱮᱠᱤᱱ ᱡᱟᱦᱟᱸᱭ ᱢᱟᱨᱟᱝ ᱢᱟᱨᱟᱝ ᱯᱳᱥᱴ ᱨᱮ ᱢᱮᱱᱟᱜ ᱠᱚᱣᱟ, ᱡᱟᱦᱟᱸᱭ ᱥᱚᱝᱵᱤᱫᱷᱟᱱ ᱣᱟᱞᱟ ᱦᱚᱲ ᱠᱟᱱᱟ ᱠᱚ, ᱡᱟᱦᱟᱸᱭ ᱥᱚᱝᱵᱤᱫᱷᱟᱱ ᱨᱮᱠᱚ ᱯᱟᱞᱚᱱ ᱪᱟᱹᱦᱤ, ᱩᱱᱠᱩ ᱜᱮ ᱦᱚᱲ ᱟᱜᱟᱨ ᱥᱚᱝᱵᱤᱫᱷᱟᱱ ᱵᱟᱠᱚ ᱯᱟᱞᱚᱱᱟ, ᱛᱟᱵ ᱪᱮᱫ ᱞᱮᱠᱟ ᱵᱩᱡᱷᱟᱹᱜᱼᱟ? ᱛᱚᱵᱮ ᱜᱟᱛᱮ ᱠᱚ, ᱱᱚᱣᱟ ᱠᱚᱨᱮᱱᱟᱜ ᱥᱚᱞᱭᱩᱥᱚᱱ ᱫᱚ ᱤᱧᱟᱹᱜ ᱦᱤᱥᱟᱹᱵ ᱛᱮ ᱱᱚᱣᱟ ᱜᱮ ᱢᱮᱱᱟᱜᱼᱟ ᱠᱤ ᱟᱵᱚ ᱥᱟᱱᱛᱟᱞ ᱟᱹᱫᱤᱵᱟᱹᱥᱤ ᱵᱚᱱ ᱮᱠᱛᱟᱜ ᱢᱟ, ᱟᱵᱚᱣᱟᱜ ᱢᱤᱫᱴᱮᱡ ᱤᱭᱩᱱᱤᱴᱤ ᱛᱟᱦᱮᱱ ᱢᱟ, ᱟᱵᱚ ᱵᱚᱱ ᱡᱟᱜᱽᱨᱩᱠᱚᱜ ᱢᱟ, ᱡᱟᱫᱟ ᱠᱷᱚᱱ ᱡᱟᱫᱟ ᱦᱟᱨᱮᱠ ᱡᱟᱭᱜᱟ ᱨᱮ ᱟᱵᱚᱣᱟᱜ ᱯᱳᱥᱴᱤᱝ ᱚᱱᱠᱟ ᱛᱟᱦᱮᱱ ᱪᱟᱹᱦᱤ᱾ ᱪᱮᱫᱟᱜ ᱥᱮ ᱠᱚ ᱵᱟᱲᱟᱭ ᱜᱮᱭᱟ ᱟᱵᱚ ᱥᱟᱱᱛᱟᱞ ᱫᱚ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ᱾ ᱢᱤᱫᱴᱮᱡ ᱮᱠᱫᱚᱢ ᱥᱟᱱᱟᱢ ᱠᱷᱚᱱ ᱵᱚᱱ ᱢᱮᱱ ᱫᱟᱲᱮᱭᱟᱜᱼᱟ, ᱦᱟᱞᱟᱸᱠᱤ ᱛᱤᱦᱤᱧ ᱟᱵᱚᱣᱟᱜ ᱨᱟᱡᱽ ᱨᱮ ᱟᱵᱚᱨᱮᱱ ᱥᱚᱨᱠᱟᱨ ᱜᱮ, ᱟᱵᱚᱣᱟᱜ ᱚᱛ ᱦᱟᱥᱟ ᱜᱮ, ᱞᱮᱠᱤᱱ ᱟᱵᱚᱣᱟᱜ ᱜᱮ ᱠᱳᱭ ᱵᱷᱮᱞᱭᱩ ᱵᱟᱹᱱᱩᱜᱼᱟ᱾ ᱪᱮᱫᱟᱜ ᱵᱷᱮᱞᱭᱩ ᱵᱟᱹᱱᱩᱜᱼᱟ? ᱪᱮᱫᱟᱜ ᱥᱮ ᱠᱚ ᱵᱟᱲᱟᱭ ᱜᱮᱭᱟ, ᱟᱫᱟᱨ ᱡᱟᱦᱟᱸᱭ ᱢᱮᱱᱟᱜ ᱠᱚᱣᱟ ᱥᱮ ᱩᱱᱠᱩ ᱠᱚ ᱵᱟᱲᱟᱭ ᱜᱮᱭᱟ, ᱫᱤᱠᱩ ᱠᱚ ᱵᱟᱲᱟᱭ ᱜᱮᱭᱟ, ᱱᱩᱠᱩ ᱫᱚ ᱡᱟᱦᱟᱸᱭ ᱢᱮᱱᱟᱜ ᱠᱚ, ᱱᱩᱠᱩ ᱫᱚ ᱠᱳᱭ ᱯᱟᱣᱟᱨᱯᱷᱩᱞ ᱠᱚᱢᱭᱩᱱᱤᱴᱤ ᱫᱚᱠᱚ ᱵᱟᱝ ᱠᱟᱱᱟ᱾ ᱢᱟ ᱱᱤᱛᱚᱜ ᱜᱮ ᱟᱜᱟᱨ ᱱᱩᱭ ᱡᱟᱦᱟᱸ ᱯᱩᱞᱤᱥ ᱣᱟᱞᱟ ᱜᱮ ᱛᱟᱦᱮᱸ ᱞᱮᱱᱟ, ᱱᱩᱭ ᱜᱮ ᱟᱜᱟᱨ ᱚᱱᱠᱟᱱᱤᱡ ᱠᱚᱢᱭᱩᱱᱤᱴᱤ ᱥᱟᱶ ᱴᱟᱠᱠᱟᱨ ᱮ ᱦᱟᱛᱟᱣ ᱢᱟ, ᱡᱟᱦᱟᱸᱭ ᱯᱟᱣᱟᱨᱯᱷᱩᱞ ᱠᱚᱢᱭᱩᱱᱤᱴᱤ ᱨᱮᱠᱚ ᱦᱤᱡᱩᱜ ᱠᱟᱱᱟ, ᱚᱞᱚᱜ ᱯᱟᱲᱦᱟᱜ ᱨᱮ ᱞᱟᱦᱟ ᱢᱮᱱᱟᱜ ᱠᱚᱣᱟ, ᱩᱱᱠᱩ ᱥᱟᱶᱛᱮ ᱫᱚ ᱵᱟᱝ᱾ ᱪᱮᱫᱟᱜ? ᱩᱱᱤ ᱵᱟᱲᱟᱭᱟᱭ, ᱩᱱᱠᱩ ᱥᱟᱶᱛᱮ ᱟᱜᱟᱨᱤᱧ ᱩᱞᱡᱷᱟᱹᱣ ᱮᱱᱟ ᱢᱮᱱᱠᱷᱟᱱ ᱛᱚ ᱤᱧ ᱜᱮ ᱩᱞᱴᱟᱹ ᱛᱮ ᱤᱧᱟᱹᱜ ᱱᱚᱠᱨᱤ ᱦᱚᱸ ᱪᱟᱞᱟᱜᱼᱟ᱾ ᱟᱨ ᱟᱵᱚ ᱥᱟᱱᱛᱟᱞ ᱟᱹᱫᱤᱵᱟᱹᱥᱤ ᱴᱷᱮᱡ ᱫᱚ ᱡᱟᱝᱞᱤ ᱢᱮᱛᱟᱜ ᱵᱚᱱᱟ, ᱡᱟᱱᱣᱟᱨ ᱮ ᱢᱮᱛᱟᱜ ᱵᱚᱱᱟ, 20 ᱨᱩᱯᱤᱭᱟ ᱨᱮ ᱟᱹᱠᱷᱨᱤᱧᱚᱜ ᱦᱚᱲᱮ ᱢᱮᱛᱟᱜ ᱵᱚᱱᱟ, ᱟᱨᱦᱚᱸ ᱟᱭᱢᱟ ᱜᱟᱱᱫᱟ ᱜᱟᱱᱫᱟ ᱪᱤᱡᱽ ᱮ ᱢᱮᱱ ᱠᱮᱫᱟ, ᱡᱟᱦᱟᱸ ᱤᱭᱩᱴᱤᱭᱩᱵ ᱨᱮᱭᱟᱜ ᱜᱟᱭᱤᱰᱞᱟᱭᱤᱱ ᱠᱮ ᱠᱷᱤᱞᱟᱯ ᱦᱚᱸ ᱢᱮᱱᱟᱜᱼᱟ᱾ ᱢᱟ ᱵᱩᱡᱽ ᱯᱮ, ᱚᱱᱠᱟᱱ ᱚᱱᱠᱟᱱᱤᱡ ᱦᱚᱲ ᱢᱮᱱᱟᱜ ᱠᱚᱣᱟ ᱡᱟᱦᱟᱸ ᱫᱚ ᱟᱵᱚ ᱥᱟᱱᱛᱟᱞ ᱟᱹᱫᱤᱵᱟᱹᱥᱤ ᱵᱷᱮᱞᱭᱩ ᱵᱟᱠᱚ ᱮᱢᱟ ᱵᱚᱱ ᱠᱟᱱᱟ, ᱡᱟᱦᱟᱸᱭ ᱫᱚ ᱯᱩᱞᱤᱥ ᱫᱚᱠᱚ ᱢᱮᱛᱟᱣ ᱠᱚᱣᱟ ᱟᱵᱚ ᱡᱚᱱᱛᱟ ᱨᱮᱱ ᱥᱮᱵᱚᱠ ᱠᱟᱱᱟ ᱠᱚ, ᱡᱚᱱᱛᱟ ᱨᱮᱱ ᱥᱮᱵᱚᱠ ᱠᱟᱱᱟ ᱠᱚ, ᱟᱵᱚᱣᱟᱜ ᱨᱚᱠᱠᱷᱟ ᱞᱟᱹᱜᱤᱫ ᱯᱩᱞᱤᱥ ᱟᱵᱚᱨᱮᱱ ᱥᱚᱨᱠᱟᱨᱮ ᱩᱱᱠᱩᱭ ᱵᱟᱦᱟᱞᱤᱭᱮᱫ ᱠᱚᱣᱟ, ᱟᱨ ᱩᱱᱠᱩ ᱴᱷᱮᱱ ᱱᱚᱝᱠᱟᱱᱟᱜ ᱞᱮᱝᱜᱩᱭᱮᱡᱽ ᱢᱮᱱᱟᱜᱼᱟ᱾ ᱛᱚ ᱚᱱᱟᱛᱮ ᱡᱟᱦᱟᱸ ᱛᱤᱱᱟᱹᱜ ᱜᱮ ᱟᱯᱮ ᱱᱚᱣᱟ ᱥᱟᱱᱛᱟᱞ ᱟᱹᱫᱤᱵᱟᱹᱥᱤ ᱵᱚᱭᱦᱟ ᱵᱷᱤᱰᱤᱭᱳ ᱯᱮ ᱧᱮᱞᱮᱫ ᱛᱟᱵᱚᱱᱟ, ᱟᱹᱰᱤ ᱫᱩᱠ ᱵᱩᱡᱷᱟᱹᱜ ᱠᱟᱱᱟ ᱠᱤ ᱟᱵᱚᱨᱮᱱ ᱟᱹᱫᱤᱵᱟᱹᱥᱤ ᱥᱟᱶᱛᱮ ᱱᱚᱝᱠᱟ ᱦᱩᱭᱩᱜ ᱠᱟᱱᱟ᱾ ᱟᱨ ᱥᱟᱱᱟᱢ ᱠᱷᱚᱱ ᱞᱟᱦᱟ ᱨᱮᱫᱚ ᱢᱤᱫᱴᱮᱡ ᱠᱤ ᱟᱵᱚ ᱟᱹᱫᱤᱵᱟᱹᱥᱤ ᱨᱮᱱᱟᱜ ᱢᱤᱫᱴᱮᱡ ᱤᱭᱩᱱᱤᱴᱤ ᱛᱟᱦᱮᱱ ᱪᱟᱹᱦᱤ, ᱟᱨ ᱤᱭᱩᱱᱤᱴᱤ ᱛᱟᱦᱮᱱᱟ ᱛᱟᱵ ᱜᱮ ᱟᱵᱚᱣᱟᱜ ᱥᱟᱱᱛᱟᱞ ᱥᱚᱢᱟᱡᱽ ᱵᱚᱱ ᱵᱟᱧᱪᱟᱣ ᱫᱟᱲᱮᱭᱟᱜᱼᱟ, ᱟᱵᱚᱨᱮᱱ ᱟᱹᱫᱤᱵᱟᱹᱥᱤ ᱵᱚᱭᱦᱟ ᱠᱚᱵᱚᱱ ᱵᱟᱧᱪᱟᱣ ᱫᱟᱲᱮᱭᱟᱠᱚᱣᱟ, ᱟᱵᱚᱨᱮᱱ ᱡᱟᱦᱟᱸ ᱛᱤᱱᱟᱹᱜ ᱟᱹᱫᱤᱵᱟᱹᱥᱤ ᱵᱚᱭᱦᱟ ᱢᱤᱥᱤ ᱢᱮᱱᱟᱜ ᱠᱚᱣᱟ ᱩᱱᱠᱩ ᱵᱚᱱ ᱵᱟᱧᱪᱟᱣ ᱫᱟᱲᱮᱭᱟᱠᱚᱣᱟ᱾ ᱛᱤᱦᱤᱧ ᱟᱭ ᱫᱤᱱ ᱟᱸᱡᱚᱢᱚᱜ ᱠᱟᱱᱟ ᱠᱤ ᱟᱵᱚᱨᱮᱱ ᱡᱟᱦᱟᱸ ᱥᱟᱱᱛᱟᱞ ᱟᱹᱫᱤᱵᱟᱹᱥᱤ ᱠᱩᱲᱤ ᱜᱤᱫᱟᱹᱨ ᱢᱮᱱᱟᱜ ᱠᱚᱣᱟ ᱩᱱᱠᱩ ᱫᱤᱠᱩ ᱴᱷᱮᱡ ᱠᱚ ᱡᱟᱶᱟᱭᱚᱜ ᱠᱟᱱᱟ᱾ ᱚᱱᱟ ᱠᱤ ᱯᱤᱪᱷᱮ ᱪᱮᱫ ᱨᱤᱡᱮᱱ ᱢᱮᱱᱟᱜᱼᱟ? ᱚᱱᱟ ᱠᱤ ᱯᱤᱪᱷᱮ ᱪᱮᱫ ᱨᱤᱡᱮᱱ ᱢᱮᱱᱟᱜᱼᱟ? ᱟᱜᱟᱨ ᱚᱱᱟ ᱠᱚ ᱟᱵᱚ ᱵᱚᱱ ᱯᱟᱸᱡᱟ ᱞᱮᱠᱷᱟᱱ, ᱚᱱᱟ ᱠᱚ ᱟᱵᱚ ᱵᱚᱱ ᱥᱚᱪ ᱞᱮᱠᱷᱟᱱ, ᱟᱨ ᱟᱵᱚ ᱛᱷᱚᱲᱟ ᱜᱟᱱ ᱵᱚᱱ ᱥᱴᱨᱤᱠᱴ ᱞᱮᱱᱠᱷᱟᱱ, ᱟᱵᱚ ᱡᱟᱦᱟᱸ ᱛᱤᱱᱟᱹᱜ ᱥᱟᱱᱛᱟᱞ ᱭᱩᱣᱟ ᱯᱤᱲᱦᱤ ᱢᱮᱱᱟᱜ ᱵᱚᱱᱟ ᱥᱮ, ᱟᱵᱚ ᱵᱟᱵᱚᱱ ᱥᱴᱨᱤᱠᱴᱚᱜ ᱦᱟᱹᱵᱤᱡ ᱫᱚ ᱱᱚᱣᱟ ᱠᱚᱫᱚ ᱛᱤᱥ ᱜᱮ ᱵᱟᱝ ᱵᱚᱱᱫᱚᱜᱼᱟ᱾ ᱪᱮᱫᱟᱜ ᱥᱮ ᱟᱯᱮ ᱯᱮ ᱵᱟᱲᱟᱭ ᱜᱮᱭᱟ, ᱡᱮᱭᱥᱮ ᱠᱤ ᱟᱨᱦᱚᱸ ᱵᱟᱨ ᱵᱟᱨ ᱢᱤᱫᱴᱮᱡ ᱪᱤᱡᱽ ᱤᱧ ᱤᱭᱩᱡᱽ ᱮᱫᱟ ᱠᱤ ᱯᱟᱣᱟᱨᱯᱷᱩᱞ ᱠᱚᱢᱭᱩᱱᱤᱴᱤ ᱠᱮ ᱥᱟᱛᱷ ᱫᱚ ᱠᱟᱵᱷᱤ ᱱᱚᱝᱠᱟ ᱵᱟᱝ ᱦᱩᱭᱩᱜ ᱠᱟᱱᱟ᱾ ᱵᱚᱦᱚᱛ ᱡᱚᱞᱫᱤ ᱠᱳᱭ ᱵᱷᱤ ᱪᱤᱡᱽ ᱥᱚᱨᱴ ᱟᱣᱩᱴ ᱦᱩᱭᱩᱜ ᱠᱟᱱᱟ ᱟᱨ ᱵᱮᱜᱚᱨ ᱫᱟᱞ ᱛᱟᱯᱟᱢ ᱛᱮ᱾ ᱟᱨ ᱟᱵᱚ ᱟᱹᱫᱤᱵᱟᱹᱥᱤ ᱢᱟ ᱦᱟᱸᱰᱮ ᱠᱚ ᱜᱚᱡ ᱮᱫ ᱵᱚᱱᱟ, ᱦᱟᱸᱰᱮ ᱠᱚ ᱜᱚᱡ ᱮᱫ ᱵᱚᱱᱟ, ᱦᱟᱸᱰᱮ ᱠᱚ ᱫᱟᱞ ᱠᱮᱫ ᱵᱚᱱᱟ᱾ ᱵᱚᱦᱚᱛ ᱢᱚᱛᱞᱚᱵ ᱯᱨᱚᱵᱞᱮᱢ ᱵᱩᱡᱷᱟᱹᱜ ᱠᱟᱱᱟ, ᱟᱹᱰᱤ ᱫᱩᱠ ᱵᱩᱡᱷᱟᱹᱜ ᱠᱟᱱᱟ ᱱᱚᱣᱟ ᱠᱚ ᱟᱸᱡᱚᱢ ᱠᱟᱛᱮ᱾ ᱛᱚ ᱚᱱᱟᱛᱮ ᱵᱟᱥ ᱟᱯᱮ ᱡᱟᱦᱟᱸ ᱛᱤᱱᱟᱹᱜ ᱜᱮ ᱚᱰᱤᱭᱮᱱᱥ ᱯᱮ ᱧᱮᱞ ᱮᱫᱟ ᱱᱚᱣᱟ ᱵᱷᱤᱰᱤᱭᱳ, ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ ᱟᱨ ᱩᱱᱠᱩ ᱥᱟᱱᱛᱷᱟᱞ ᱵᱚᱭᱦᱟ ᱢᱤᱥᱤ ᱠᱚ ᱟᱣᱮᱨ ᱠᱚ ᱛᱟᱵᱚᱱ ᱯᱮ, ᱡᱟᱦᱟᱸᱭ ᱱᱚᱝᱠᱟᱱᱟᱜ ᱞᱟᱭᱤᱱ ᱨᱮᱠᱚ ᱪᱟᱞᱟᱜ ᱠᱟᱱᱟ, ᱱᱚᱝᱠᱟᱱᱟᱜ ᱞᱟᱭᱤᱱ ᱨᱮ ᱢᱮᱱᱟᱜ ᱠᱚᱣᱟ᱾ ᱭᱟ ᱱᱚᱣᱟ ᱠᱚ ᱡᱟᱦᱟᱸ ᱵᱷᱤᱰᱤᱭᱳ ᱧᱮᱞ ᱪᱟᱹᱦᱤ, ᱡᱟᱦᱟᱸ ᱞᱮᱠᱟᱱᱟᱜ ᱵᱷᱤᱰᱤᱭᱳ ᱧᱮᱞ ᱪᱟᱹᱦᱤ, ᱚᱱᱠᱟᱱᱟᱜ ᱵᱷᱤᱰᱤᱭᱳ ᱵᱟᱠᱚ ᱧᱮᱞ ᱮᱫᱟ᱾ ᱪᱮᱫᱟᱜ ᱥᱮ ᱟᱵᱚᱣᱟᱜ ᱥᱚᱢᱟᱡᱽ ᱠᱮ ᱵᱟᱨᱮ ᱛᱮᱦᱚᱸ ᱵᱟᱲᱟᱭ ᱪᱟᱹᱦᱤ᱾ ᱟᱵᱚᱣᱟᱜ ᱥᱚᱢᱟᱡᱽ ᱪᱮᱫ ᱠᱟᱱᱟ? ᱢᱟᱱ ᱞᱮᱛᱮ ᱦᱮᱸ ᱠᱤ ᱟᱵᱚᱣᱟᱜ ᱥᱚᱢᱟᱡᱽ ᱠᱮ ᱵᱟᱨᱮ ᱛᱮ ᱟᱢ ᱪᱮᱫ ᱜᱮ ᱵᱟᱢ ᱵᱟᱲᱟᱭᱟ, ᱛᱚ ᱟᱢ ᱚᱠᱟᱴᱟᱜ ᱵᱮᱥᱤᱥ ᱛᱮᱢ ᱞᱟᱲᱟᱭ ᱫᱟᱲᱮᱭᱟᱜᱼᱟ? ᱛᱤᱦᱤᱧ ᱟᱵᱚᱣᱟᱜ ᱡᱷᱟᱲᱠᱷᱚᱸᱰ ᱨᱮ ᱚᱞᱪᱤᱠᱤ ᱡᱟᱦᱟᱸ ᱢᱮᱱᱟᱜᱼᱟ, ᱚᱱᱟ ᱨᱟᱡᱽ ᱵᱷᱟᱥᱟ ᱨᱮᱭᱟᱜ ᱫᱟᱨᱡᱟ ᱵᱟᱭ ᱧᱟᱢ ᱠᱟᱫᱟ, ᱟᱵᱚᱣᱟᱜ ᱥᱟᱨᱱᱟ ᱠᱳᱰ ᱵᱟᱝ ᱧᱟᱢ ᱠᱟᱱᱟ, ᱚᱱᱟ ᱠᱮ ᱯᱤᱪᱷᱮ ᱵᱚᱦᱩᱛ ᱥᱟᱨᱟ ᱠᱟᱨᱚᱱ ᱢᱮᱱᱟᱜᱼᱟ᱾ ᱟᱨ ᱚᱱᱟ ᱠᱚ ᱠᱟᱨᱚᱱ ᱟᱜᱟᱨ ᱟᱵᱚ ᱵᱟᱵᱚᱱ ᱧᱟᱢ ᱫᱟᱲᱮᱭᱟᱜᱼᱟ, ᱚᱱᱟ ᱠᱚ ᱠᱟᱨᱚᱱ ᱟᱜᱟᱨ ᱟᱵᱚ ᱚᱱᱟ ᱨᱮᱱᱟᱜ ᱯᱨᱚᱵᱞᱮᱢ ᱨᱮᱭᱟᱜ ᱥᱚᱞᱭᱩᱥᱚᱱ ᱟᱜᱟᱨ ᱟᱵᱚ ᱵᱟᱵᱚᱱ ᱟᱹᱜᱩᱭᱟ, ᱛᱟᱵ ᱛᱟᱠ ᱵᱚᱦᱩᱛ ᱡᱟᱫᱟ ᱫᱤᱠᱠᱟᱛ ᱢᱮᱱᱟᱜᱼᱟ᱾ ᱛᱚ ᱚᱱᱟᱛᱮ ᱟᱯᱮ ᱡᱟᱦᱟᱸ ᱛᱤᱱᱟᱹᱜ ᱜᱮ ᱦᱚᱲ ᱢᱮᱱᱟᱜ ᱵᱚᱱᱟ, ᱡᱟᱦᱟᱸ ᱛᱤᱱᱟᱹᱜ ᱜᱮ ᱥᱟᱱᱛᱟᱞ ᱟᱹᱫᱤᱵᱟᱹᱥᱤ ᱵᱚᱭᱦᱟ ᱢᱮᱱᱟᱜ ᱵᱚᱱᱟ, ᱢᱤᱫᱴᱮᱡ ᱟᱵᱚ ᱠᱚᱢᱭᱩᱱᱤᱴᱤ ᱵᱚᱱ ᱵᱮᱱᱟᱣ ᱢᱟ, ᱡᱟᱦᱟᱸ ᱨᱮ ᱟᱵᱚ ᱢᱤᱫᱴᱮᱡ ᱮᱠᱛᱟ ᱟᱵᱚᱣᱟᱜ ᱛᱟᱦᱮᱱ ᱪᱟᱹᱦᱤ, ᱢᱤᱫᱴᱮᱡ ᱤᱭᱩᱱᱤᱴᱤ ᱛᱟᱦᱮᱱ ᱪᱟᱹᱦᱤ᱾ ᱟᱨ ᱢᱤᱫ ᱫᱤᱱ ᱟᱵᱚ ᱥᱟᱱᱛᱷᱟᱞ ᱱᱤᱛᱚᱜ ᱤᱱᱟᱹᱜ ᱪᱤᱠᱟ ᱛᱮᱵᱚᱱ ᱠᱚᱢᱡᱳᱨ ᱮᱱᱟ? ᱢᱤᱫ ᱴᱟᱭᱤᱢ ᱨᱮ ᱟᱵᱚᱣᱟᱜ ᱥᱟᱱᱛᱷᱟᱞ ᱠᱚᱜᱮ, ᱟᱵᱚ ᱥᱟᱱᱛᱷᱟᱞ ᱟᱹᱫᱤᱵᱟᱹᱥᱤ ᱜᱮ ᱚᱱᱠᱟ ᱠᱚ ᱛᱟᱦᱮᱸ ᱞᱮᱱᱟ ᱡᱮ ᱟᱝᱨᱮᱡᱽ ᱠᱚ ᱞᱟᱜᱟ ᱠᱮᱫ ᱠᱚᱣᱟ᱾ ᱠᱮᱣᱚᱞ ᱚᱨ ᱠᱮᱣᱚᱞ ᱢᱮᱱ ᱫᱟᱲᱮᱭᱟᱜᱼᱟ ᱵᱚᱱ ᱟᱜ ᱥᱟᱨ ᱟᱨ ᱠᱟᱹᱯᱤ ᱠᱮ ᱢᱟᱫᱷᱭᱚᱢ ᱛᱮ ᱟᱝᱨᱮᱡᱽ ᱠᱚ ᱞᱟᱜᱟ ᱠᱮᱫ ᱠᱚᱣᱟ ᱟᱵᱚᱣᱟᱜ ᱫᱤᱥᱚᱢ ᱠᱷᱚᱱ᱾ ᱟᱨ ᱛᱤᱦᱤᱧ ᱢᱟ ᱟᱵᱚ ᱴᱷᱮᱱ ᱥᱟᱱᱟᱢᱟᱜ ᱢᱮᱱᱟᱜᱼᱟ, ᱥᱟᱱᱟᱢᱟᱜ ᱥᱚᱝᱥᱟᱫᱷᱚᱱ ᱢᱮᱱᱟᱜᱼᱟ, ᱚᱞᱚᱜ ᱯᱟᱲᱦᱟᱜ ᱨᱮᱱᱟᱜ ᱥᱩᱵᱤᱫᱷᱟ ᱢᱮᱱᱟᱜᱼᱟ, ᱥᱟᱛᱷ ᱨᱮ ᱟᱵᱚᱣᱟᱜ ᱠᱟᱹᱱᱩᱱ ᱚᱫᱷᱤᱠᱟᱨ ᱦᱚᱠ ᱵᱚᱱ ᱵᱟᱲᱟᱭᱟ᱾ ᱛᱚᱵᱮ ᱯᱷᱤᱨ ᱱᱤᱛᱚᱜ ᱪᱤᱠᱟᱛᱮ ᱟᱵᱚ ᱥᱟᱶᱛᱮ ᱱᱚᱝᱠᱟ ᱦᱩᱭᱩᱜ ᱠᱟᱱᱟ? ᱛᱚ ᱚᱱᱟᱛᱮ ᱡᱟᱫᱟ ᱠᱷᱚᱱ ᱡᱟᱫᱟ ᱟᱹᱫᱤᱵᱟᱹᱥᱤ ᱡᱟᱜᱽᱨᱩᱠᱚᱜ ᱪᱟᱹᱦᱤ, ᱵᱟᱥ ᱤᱧᱟᱹᱜ ᱚᱯᱤᱱᱤᱭᱚᱱ ᱱᱚᱣᱟ ᱠᱟᱱᱟ᱾ ᱟᱨ ᱵᱟᱠᱤ ᱟᱯᱮᱭᱟᱜ ᱚᱯᱤᱱᱤᱭᱚᱱ ᱪᱮᱫ ᱠᱟᱱᱟ? ᱡᱚᱛᱚ ᱵᱚᱭᱦᱟ ᱠᱚᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱠᱚᱢᱮᱱᱴ ᱥᱮᱠᱥᱚᱱ ᱨᱮ ᱯᱩᱨᱟᱹ ᱯᱷᱟᱴᱟᱯᱷᱟᱴ ᱯᱮ ᱠᱚᱢᱮᱱᱴ ᱛᱟᱵᱚᱱᱟ, ᱠᱚᱢᱮᱱᱴ ᱨᱮᱯᱮ ᱚᱞ ᱛᱟᱵᱚᱱᱟ ᱠᱤ ᱪᱮᱫ ᱠᱷᱟᱹᱛᱤᱨ ᱟᱵᱚ ᱟᱹᱫᱤᱵᱟᱹᱥᱤ ᱱᱤᱱᱟᱹᱜ ᱯᱤᱪᱷᱲᱟ ᱢᱮᱱᱟᱜ ᱵᱚᱱᱟ, ᱡᱚᱵᱠᱤ ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚᱨᱮᱱ ᱥᱚᱨᱠᱟᱨ, ᱯᱷᱤᱨ ᱵᱷᱤ ᱪᱮᱫᱟᱜ ᱟᱵᱚ ᱛᱟᱭᱚᱢ ᱨᱮ ᱢᱮᱱᱟᱜ ᱵᱚᱱᱟ? ᱪᱮᱫᱟᱜ ᱟᱵᱚ ᱥᱟᱶᱛᱮ ᱱᱩᱱᱟᱹᱜ ᱜᱟᱞᱟᱛ ᱦᱩᱭᱩᱜ ᱠᱟᱱᱟ? ᱱᱚᱣᱟ ᱠᱚ ᱥᱚᱨᱴ ᱟᱣᱩᱴ ᱞᱟᱹᱜᱤᱫ, ᱱᱚᱣᱟ ᱠᱚ ᱯᱨᱚᱵᱞᱮᱢ ᱥᱚᱞᱭᱩᱥᱚᱱ ᱞᱟᱹᱜᱤᱫ ᱫᱚ ᱵᱟᱥ ᱤᱭᱩᱱᱤᱴᱤ ᱫᱚᱨᱠᱟᱨᱟ᱾ ᱟᱨ ᱟᱵᱚᱣᱟᱜ ᱢᱤᱫᱴᱮᱡ ᱥᱴᱨᱤᱠᱴ ᱥᱚᱢᱟᱡᱽ ᱛᱟᱦᱮᱱ ᱪᱟᱹᱦᱤ, ᱟᱨ ᱚᱱᱟ ᱥᱚᱢᱟᱡᱽ ᱠᱷᱚᱱ ᱚᱠᱚᱭ ᱦᱚᱸ ᱟᱞᱚ ᱠᱚ ᱦᱟᱱᱛᱮ ᱱᱟᱛᱮᱜ ᱢᱟ᱾ ᱪᱮᱫᱟᱜ ᱥᱮ ᱢᱤᱫᱴᱮᱡ ᱜᱨᱩᱯ ᱛᱟᱦᱮᱱ ᱠᱟᱱᱟ ᱥᱮ, ᱟᱜᱟᱨ ᱜᱨᱩᱯ ᱨᱮ ᱢᱤᱫ ᱦᱚᱲ ᱦᱚᱸ ᱡᱟᱦᱟᱸ ᱞᱮᱠᱟᱛᱮ ᱯᱩᱪᱩᱡ ᱮᱱᱟᱭ ᱥᱮ ᱦᱟᱱᱛᱮ ᱱᱟᱛᱮ ᱮᱱᱟ ᱥᱮ, ᱛᱚ ᱯᱩᱨᱟᱹ ᱠᱚᱢᱤᱭᱩᱱᱤᱴᱤ, ᱯᱩᱨᱟᱹ ᱥᱚᱢᱟᱡᱽ, ᱯᱩᱨᱟᱹ ᱥᱳᱥᱟᱭᱴᱤ ᱨᱮᱱᱟᱜ ᱡᱮ ᱵᱮᱵᱚᱥᱛᱷᱟ ᱛᱟᱦᱮᱱ ᱠᱟᱱᱟ, ᱚᱱᱟ ᱯᱩᱨᱟᱹ ᱠᱮ ᱯᱩᱨᱟᱹ ᱛᱟᱦᱮᱥ ᱱᱟᱦᱮᱥ ᱪᱟᱵᱟ ᱩᱛᱟᱹᱨᱚᱜ ᱠᱟᱱᱟ᱾ ᱛᱚᱵᱮ ᱚᱱᱟᱛᱮ ᱥᱟᱱᱟᱢ ᱤᱭᱩᱱᱤᱴᱤ ᱛᱮᱵᱚᱱ ᱛᱟᱦᱮᱱ ᱢᱟ, ᱟᱨ ᱦᱤᱡᱩᱜ ᱠᱟᱱ ᱫᱤᱱ ᱨᱮ ᱱᱚᱝᱠᱟᱱᱟᱜ ᱜᱷᱚᱴᱱᱟ ᱵᱟᱝ ᱟᱸᱡᱚᱢᱚᱜᱼᱟ, ᱵᱟᱵᱚᱱ ᱟᱸᱡᱚᱢ ᱢᱟ᱾ ᱚᱱᱟ ᱞᱟᱹᱜᱤᱫ ᱛᱮᱫᱚ ᱟᱵᱚ ᱱᱤᱛ ᱠᱷᱚᱱ ᱡᱟᱦᱟᱸ ᱵᱟᱝ ᱡᱟᱦᱟᱸ ᱥᱴᱮᱯ ᱩᱴᱷᱟᱹᱣ ᱦᱩᱭᱩᱜ ᱛᱟᱵᱚᱱᱟ, ᱛᱟᱵᱜᱮ ᱟᱵᱚ ᱦᱤᱡᱩᱜ ᱠᱟᱱ ᱴᱟᱭᱤᱢ ᱨᱮ ᱟᱵᱚᱨᱮᱱ ᱡᱟᱦᱟᱸ ᱡᱮᱱᱟᱨᱮᱥᱚᱱ ᱢᱮᱱᱟᱜ ᱠᱚᱣᱟ, ᱩᱱᱠᱩ ᱢᱤᱫᱴᱮᱡ ᱯᱷᱨᱤᱰᱚᱢ ᱛᱮᱠᱚ ᱛᱟᱦᱮᱸ ᱫᱟᱲᱮᱭᱟᱜᱼᱟ᱾ ᱦᱟᱞᱟᱸᱠᱤ ᱛᱤᱦᱤᱧ ᱟᱵᱚ ᱵᱷᱟᱨᱚᱛ ᱫᱮᱥ ᱟᱡᱟᱫ ᱜᱮᱭᱟ, 1947, 15 ᱟᱜᱚᱥᱴ 1947 ᱨᱮ ᱟᱵᱚ ᱵᱷᱟᱨᱚᱛ ᱫᱮᱥ ᱟᱡᱟᱫ ᱪᱩᱠᱟᱹᱣ ᱠᱟᱱ ᱜᱮᱭᱟ, ᱞᱮᱠᱤᱱ ᱱᱤᱛ ᱦᱚᱸ ᱟᱵᱚ ᱟᱹᱫᱤᱵᱟᱹᱥᱤ ᱨᱮᱱ ᱡᱟᱦᱟᱸ ᱛᱤᱱᱟᱹᱜ ᱠᱚᱲᱟ ᱜᱤᱫᱟᱹᱨ ᱠᱩᱲᱤ ᱜᱤᱫᱟᱹᱨ ᱛᱤᱱᱟᱹᱜ ᱯᱷᱨᱤᱰᱚᱢ ᱛᱮᱠᱚ ᱛᱟᱦᱮᱱ ᱠᱟᱱᱟ, ᱭᱟ ᱫᱤᱠᱩ ᱴᱷᱮᱡ ᱛᱤᱱᱟᱹᱜ ᱠᱚ ᱥᱳᱥᱟᱱᱪᱚᱜ ᱠᱟᱱᱟ᱾ ᱟᱭᱢᱟ ᱜᱟᱱ ᱚᱱᱠᱟ ᱱᱤᱛ ᱱᱤᱭᱩᱡᱽ ᱯᱮ ᱟᱸᱡᱚᱢ ᱮᱫᱟ ᱠᱤ ᱦᱟᱸᱰᱮ ᱱᱚᱝᱠᱟᱱᱟᱜ ᱜᱷᱚᱴᱱᱟ ᱜᱷᱚᱴᱟᱣᱱᱟ ᱥᱟᱱᱛᱟᱞ ᱠᱩᱲᱤ ᱥᱟᱶᱛᱮ, ᱦᱟᱸᱰᱮ ᱚᱱᱠᱟᱱᱟᱜ ᱜᱷᱚᱴᱱᱟ ᱜᱷᱚᱴᱟᱣᱱᱟ ᱥᱟᱱᱛᱟᱞ ᱠᱩᱲᱤ ᱥᱟᱶᱛᱮ᱾ ᱪᱮᱫᱟᱜ ᱥᱟᱱᱛᱟᱞ ᱠᱩᱲᱤ ᱥᱟᱶᱛᱮ ᱜᱷᱚᱴᱱᱟ ᱜᱷᱚᱴᱟᱜ ᱠᱟᱱ ᱠᱷᱟᱡ ᱡᱟᱦᱟᱸ ᱛᱤᱱᱟᱹᱜ ᱜᱚᱨᱢᱮᱱᱴ ᱢᱮᱱᱟᱜ ᱠᱚᱣᱟ, ᱡᱟᱦᱟᱸ ᱛᱤᱱᱟᱹᱜ ᱥᱚᱨᱠᱟᱨ ᱢᱮᱱᱟᱜ ᱠᱚᱣᱟ, ᱱᱩᱠᱩ ᱪᱮᱫᱟᱜ ᱮᱠᱥᱮᱱ ᱵᱟᱠᱚ ᱦᱟᱛᱟᱣ ᱮᱫᱟ? ᱪᱮᱫ ᱞᱟᱹᱜᱤᱫ ᱩᱱᱠᱩ ᱵᱟᱠᱚ ᱥᱟᱵ ᱮᱫ ᱠᱚᱣᱟ? ᱦᱟᱞ ᱯᱷᱤᱞᱦᱟᱞ ᱨᱮᱜᱮ ᱢᱤᱫᱴᱮᱡ ᱜᱷᱚᱴᱱᱟ, ᱢᱤᱫᱴᱮᱡ ᱱᱤᱭᱩᱡᱽ ᱦᱮᱡ ᱞᱮᱱᱟ ᱯᱮᱯᱟᱨ ᱨᱮ ᱠᱤ ᱢᱤᱫᱴᱮᱡ ᱥᱩᱯᱷᱟᱞᱤ ᱦᱮᱢᱵᱨᱚᱢ ᱠᱟᱛᱮ ᱢᱤᱫᱴᱮᱡ ᱵᱤᱴᱤ ᱜᱤᱫᱽᱨᱟᱹᱭ ᱛᱟᱦᱮᱸ ᱞᱮᱱᱟ, ᱩᱱᱤ ᱠᱚ ᱜᱚᱡ ᱜᱤᱰᱤ ᱠᱟᱫᱮᱭᱟ᱾ 2 ᱢᱟᱹᱦᱱᱟᱹ ᱦᱩᱭᱱᱟ, 2 ᱢᱟᱹᱦᱱᱟᱹ ᱞᱟᱜᱽᱵᱷᱟᱜᱽ ᱦᱩᱭᱱᱟ, ᱟᱨ ᱱᱤᱛ ᱦᱟᱹᱵᱤᱡ ᱛᱮ ᱠᱳᱭ ᱮᱠᱥᱮᱱ ᱵᱟᱠᱚ ᱦᱟᱛᱟᱣ ᱠᱟᱜᱼᱟ᱾ ᱪᱮᱫᱟᱜ? ᱟᱜᱟᱨ ᱱᱚᱣᱟ ᱜᱮ ᱟᱞᱟᱜᱽ ᱠᱚᱢᱤᱭᱩᱱᱤᱴᱤ ᱠᱷᱚᱱᱮ ᱛᱟᱦᱮᱸ ᱠᱚᱜᱼᱟ ᱥᱮ ᱟᱵᱚ ᱟᱹᱫᱤᱵᱟᱹᱥᱤ ᱵᱟᱭ ᱛᱟᱦᱮᱸ ᱠᱚᱜᱼᱟ ᱥᱮ, ᱛᱚ ᱧᱮᱞ ᱠᱮᱭᱟᱢ 1 ᱥᱚᱯᱛᱟ ᱠᱮ ᱟᱱᱫᱟᱨ ᱨᱮ ᱩᱱᱠᱩ ᱡᱟᱦᱟᱸ ᱫᱳᱥᱤᱫᱟᱨ ᱢᱮᱱᱟᱜ ᱠᱚᱣᱟ, ᱩᱱᱠᱩ ᱚᱛ ᱞᱟᱛᱟᱨ ᱠᱷᱚᱡ ᱥᱮᱸᱫᱽᱨᱟ ᱠᱟᱛᱮ ᱠᱚ ᱩᱰᱩᱠ ᱠᱮᱠᱚᱣᱟ᱾ ᱞᱮᱠᱤᱱ ᱱᱤᱛᱚᱜ ᱟᱵᱚ ᱵᱟᱫ ᱛᱟᱦᱮᱸ ᱞᱮᱱᱟ, ᱟᱵᱚ ᱟᱹᱫᱤᱵᱟᱹᱥᱤ ᱠᱩᱲᱤ ᱜᱤᱫᱽᱨᱟᱹ ᱨᱮᱱ, ᱠᱩᱲᱤ ᱜᱤᱫᱽᱨᱟᱹᱣᱟᱜ ᱵᱟᱫ ᱛᱟᱦᱮᱸ ᱞᱮᱱᱟ, ᱡᱟᱦᱟᱸ ᱣᱟᱡᱟ ᱛᱮ ᱱᱤᱛᱚᱜ 2 ᱢᱟᱹᱦᱱᱟᱹ ᱦᱩᱭᱱᱟ, ᱠᱳᱭ ᱵᱷᱤ ᱯᱨᱚᱥᱟᱥᱚᱱ ᱥᱮᱫ ᱠᱷᱚᱱ ᱠᱳᱭ ᱵᱷᱤ ᱨᱤᱯᱞᱟᱭ ᱵᱟᱝ ᱧᱟᱢᱚᱜ ᱠᱟᱱᱟ᱾ ᱵᱟᱥ 1 ᱥᱚᱯᱛᱟ ᱨᱮᱭᱟᱜ ᱤᱭᱟᱹ ᱠᱚ ᱦᱟᱛᱟᱣ ᱮᱫᱟ ᱠᱤ ᱵᱚᱞᱮ 1 ᱥᱚᱯᱛᱟ ᱨᱮᱞᱮ ᱥᱮᱸᱫᱽᱨᱟ ᱠᱚᱣᱟ, ᱞᱮᱠᱤᱱ 1 ᱥᱚᱯᱛᱟ ᱵᱤᱛᱟᱹᱜ ᱠᱟᱱ ᱨᱮᱦᱚᱸ ᱪᱮᱫ ᱜᱮ ᱢᱚᱛᱞᱚᱵ ᱱᱳᱴᱤᱥ ᱵᱟᱠᱚ ᱮᱢᱟ ᱠᱚ ᱠᱟᱱᱟ᱾ ᱛᱚ ᱱᱚᱣᱟ ᱠᱚ ᱟᱵᱚ ᱫᱚ ᱯᱩᱨᱟᱹ ᱥᱴᱨᱤᱠᱴ ᱪᱟᱹᱦᱤ, ᱱᱚᱣᱟ ᱠᱚ ᱛᱟᱯᱟᱢ ᱪᱟᱹᱦᱤ ᱟᱵᱚ ᱠᱚ᱾ ᱪᱮᱫᱟᱜ ᱵᱟᱝ, ᱪᱮᱫᱟᱜ ᱟᱞᱮ ᱥᱟᱶᱛᱮ ᱱᱚᱝᱠᱟ ᱦᱩᱭᱩᱜ ᱠᱟᱱᱟ? ᱟᱠᱷᱤᱨ ᱯᱩᱞᱤᱥ ᱯᱨᱚᱥᱟᱥᱚᱱ ᱟᱯᱮ ᱢᱮᱱᱟᱜ ᱯᱮᱭᱟ, ᱢᱮᱱᱠᱷᱟᱱ ᱪᱮᱫ ᱞᱟᱹᱜᱤᱫ ᱢᱮᱱᱟᱜ ᱯᱮᱭᱟ? ᱠᱮᱵᱚᱞ ᱮᱜᱮᱨ ᱞᱟᱹᱜᱤᱫ? ᱥᱟᱱᱛᱟᱞ ᱟᱹᱫᱤᱵᱟᱹᱥᱤ ᱠᱚ ᱡᱟᱝᱞᱤ ᱟᱨ ᱡᱟᱱᱣᱟᱨ ᱢᱮᱛᱟᱣ ᱠᱚ ᱞᱟᱹᱜᱤᱫ? ᱟᱯᱮ ᱫᱚ ᱠᱮᱵᱚᱞ ᱚᱨ ᱠᱮᱵᱚᱞ ᱱᱚᱣᱟ ᱞᱟᱹᱜᱤᱫ ᱠᱚ ᱦᱮᱱᱟᱜ ᱯᱮᱭᱟ ᱥᱮ ᱠᱤ ᱟᱵᱚᱨᱮᱱ ᱡᱟᱦᱟᱸ ᱛᱤᱱᱟᱹᱜ ᱡᱷᱟᱲᱠᱷᱚᱸᱰ ᱨᱮᱱ ᱦᱚᱲ ᱢᱮᱱᱟᱜ ᱠᱚᱣᱟ, ᱟᱹᱫᱤᱵᱟᱹᱥᱤ ᱢᱮᱱ ᱠᱟᱛᱮ ᱫᱚ ᱵᱟᱝ, ᱡᱟᱦᱟᱸ ᱛᱤᱱᱟᱹᱜ ᱠᱚᱢᱤᱭᱩᱱᱤᱴᱤ ᱢᱮᱱᱟᱜ ᱠᱚᱣᱟ ᱡᱷᱟᱲᱠᱷᱚᱸᱰ ᱨᱮᱠᱚ ᱛᱟᱦᱮᱱ ᱠᱟᱱᱟ ᱥᱮ ᱵᱷᱟᱨᱚᱛ ᱫᱤᱥᱚᱢ ᱥᱮ ᱡᱟᱦᱟᱸ ᱨᱮᱜᱮ ᱢᱮᱱᱟᱜ ᱠᱚᱣᱟ, ᱩᱱᱠᱩ ᱨᱟᱪᱷᱟ ᱞᱟᱹᱜᱤᱫ ᱯᱮ ᱵᱮᱱᱟᱣ ᱠᱟᱱᱟ ᱛᱚ, ᱩᱱᱠᱩᱣᱟᱜ ᱯᱨᱚᱵᱞᱮᱢ ᱥᱚᱞᱵᱷ ᱞᱟᱹᱜᱤᱫ ᱯᱮ ᱵᱮᱱᱟᱣ ᱠᱟᱱᱟ ᱛᱚ᱾ ᱟᱨ ᱢᱤᱫᱴᱮᱡ ᱯᱨᱚᱵᱞᱮᱢ ᱱᱟᱭᱟᱱᱟᱜ ᱯᱮ ᱠᱨᱤᱭᱮᱴᱟ, ᱱᱟᱭᱟ ᱪᱤᱡᱽ ᱟᱯᱮᱭᱟᱜ ᱱᱚᱝᱠᱟ ᱠᱚᱱᱴᱨᱳᱵᱷᱟᱨᱥᱤ ᱦᱤᱡᱩᱜᱼᱟ, ᱛᱚ ᱯᱷᱤᱨ ᱪᱮᱫ ᱞᱮᱠᱟ ᱵᱩᱡᱷᱟᱹᱜᱼᱟ? ᱛᱚ ᱚᱱᱟᱛᱮ ᱵᱟᱥ ᱱᱚᱣᱟ ᱜᱮ ᱢᱮᱱ ᱢᱮᱱᱟᱜᱼᱟ ᱜᱟᱛᱮ ᱠᱚ, ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞ ᱠᱟᱫᱟ, ᱯᱩᱨᱟᱹ ᱠᱮ ᱯᱩᱨᱟᱹ ᱥᱮᱭᱟᱨ ᱛᱟᱵᱚᱱ ᱯᱮ, ᱟᱨ ᱡᱚᱛᱚ ᱥᱟᱱᱛᱷᱟᱞ ᱚᱱᱠᱟ ᱭᱩᱣᱟ ᱴᱷᱮᱡ ᱯᱚᱦᱚᱸᱪᱟ ᱪᱟᱹᱦᱤ, ᱱᱚᱝᱠᱟᱱᱟᱜ ᱵᱷᱤᱰᱤᱭᱳ ᱵᱟᱲᱟᱭ ᱪᱟᱹᱦᱤ᱾ ᱟᱨ ᱡᱟᱦᱟᱸ ᱛᱤᱱᱟᱹᱜ ᱜᱮ ᱟᱵᱚ ᱱᱚᱣᱟ ᱡᱷᱟᱲᱠᱷᱚᱸᱰ ᱨᱮ ᱢᱮᱱᱟᱜ ᱵᱚᱱᱟ, ᱱᱤᱛᱚᱜ ᱟᱵᱚᱨᱮᱱ ᱡᱷᱟᱲᱠᱷᱚᱸᱰ ᱨᱮ ᱢᱤᱫᱴᱟᱝ ᱭᱩᱣᱟ ᱱᱮᱛᱟ ᱢᱮᱱᱟᱭᱟ, ᱡᱟᱦᱟᱸᱭ ᱫᱚ ᱭᱩᱣᱟ ᱱᱮᱛᱟ ᱜᱮ ᱱᱤᱛᱚᱜ ᱫᱚᱵᱚᱱ ᱢᱮᱱ ᱫᱟᱲᱮᱭᱟᱭᱟ, ᱪᱮᱫᱟᱜ ᱥᱮ ᱡᱟᱦᱟᱸᱭ 10 ᱦᱚᱲ 20 ᱦᱚᱲᱮ ᱥᱟᱢᱡᱷᱟᱣ ᱫᱟᱲᱮᱭᱟᱠᱚᱣᱟ, ᱡᱟᱦᱟᱸ 10-20 ᱦᱚᱲᱟᱜ ᱜᱟᱭᱤᱰᱞᱟᱭᱤᱱ ᱮ ᱮᱢ ᱫᱟᱲᱮᱭᱟᱠᱚᱣᱟ, ᱟᱵᱚᱣᱟᱜ ᱥᱟᱶᱛᱟ ᱥᱚᱢᱟᱡᱽ ᱠᱮ ᱵᱟᱨᱮ ᱛᱮ ᱥᱚᱪᱟᱭ, ᱛᱚ ᱩᱱᱤ ᱫᱚ ᱪᱤᱞᱤ ᱦᱩᱭᱩᱜᱼᱟ? ᱱᱮᱛᱟ ᱜᱮᱛᱚ᱾ ᱛᱚ ᱩᱱᱤ ᱦᱩᱭᱱᱟᱭ᱾ ᱟᱜᱟᱨ ᱱᱚᱣᱟ ᱠᱟᱛᱷᱟ ᱨᱮ ᱟᱯᱮ ᱛᱷᱚᱲᱟ ᱜᱟᱱ ᱵᱟᱹᱲᱤᱡ ᱯᱮ ᱵᱩᱡᱷᱟᱹᱣᱟ, ᱢᱮᱱᱠᱷᱟᱱ ᱚᱱᱟ ᱞᱟᱹᱜᱤᱫ ᱛᱮ ᱥᱚᱨᱤ᱾ ᱞᱮᱠᱤᱱ ᱟᱹᱫᱤᱵᱟᱹᱥᱤ ᱠᱨᱟᱱᱛᱤ ᱥᱮᱱᱟ ᱨᱮᱱ ᱡᱟᱦᱟᱸᱭ ᱠᱮᱱᱫᱨᱤᱭᱚ ᱚᱫᱷᱭᱚᱠᱥ ᱠᱟᱱᱟᱭ ᱢᱩᱠᱮᱥ RDX ᱴᱩᱰᱩ, ᱩᱱᱤᱭᱟᱜ ᱟᱭᱢᱟ ᱜᱟᱱ ᱯᱨᱳᱜᱨᱟᱢ ᱦᱩᱭᱩᱜ ᱠᱟᱱ ᱛᱟᱭᱟ, ᱟᱨ ᱛᱤᱦᱤᱧ ᱨᱟᱢᱜᱚᱲ ᱨᱮ ᱢᱮᱱᱟᱜ ᱛᱟᱭᱟ᱾ ᱛᱚ ᱩᱥᱠᱮ ᱵᱟᱫ ᱦᱟᱸᱜ ᱟᱵᱚ ᱢᱤᱫ ᱫᱤᱱ ᱦᱟᱸᱜ ᱯᱟᱨᱟᱥᱱᱟᱛᱷ ᱨᱮᱦᱚᱸ ᱦᱩᱭᱩᱜ ᱛᱟᱭ ᱜᱮᱭᱟ ᱦᱟᱸᱜ, ᱟᱵᱚ ᱱᱚᱣᱟ ᱢᱚᱫᱷᱩᱵᱚᱱ ᱯᱟᱨᱟᱥᱱᱟᱛᱷ, ᱡᱟᱦᱟᱸ ᱫᱚ ᱢᱟᱨᱟᱝ ᱵᱩᱨᱩ ᱵᱚᱱ ᱢᱮᱛᱟᱜ ᱠᱟᱱᱟ᱾ ᱦᱟᱞᱟᱸᱠᱤ ᱱᱚᱣᱟ ᱵᱟᱨᱮ ᱛᱮ ᱪᱮᱫ ᱤᱧ ᱨᱚᱲᱟ, ᱢᱚᱛᱞᱚᱵ ᱢᱟᱨᱟᱝ ᱵᱩᱨᱩ, ᱚᱸᱰᱮ ᱦᱚᱸ ᱱᱩᱭᱟᱜ ᱯᱨᱳᱜᱨᱟᱢ ᱢᱮᱱᱟᱜᱼᱟ ᱦᱟᱸᱜ, ᱚᱸᱰᱮ ᱦᱚᱸ ᱦᱤᱡᱩᱜᱼᱟ ᱦᱟᱸᱜ᱾ ᱛᱚ ᱟᱥᱯᱟᱥ ᱨᱮᱱ ᱡᱟᱦᱟᱸ ᱜᱤᱨᱤᱰᱤ ᱟᱥᱯᱟᱥ ᱨᱮᱱ, ᱵᱳᱠᱟᱨᱳ ᱫᱷᱟᱱᱵᱟᱫᱽ ᱟᱥᱯᱟᱥ ᱨᱮᱱ ᱢᱮᱱᱟᱜ ᱯᱮᱭᱟ ᱡᱟᱦᱟᱸ ᱛᱤᱱᱟᱹᱜ ᱵᱚᱭᱦᱟ ᱠᱚ, ᱡᱚᱛᱚ ᱯᱮ ᱯᱚᱦᱚᱸᱪᱟᱜ ᱛᱟᱵᱚᱱᱟ ᱟᱵᱚᱣᱟᱜ ᱱᱚᱣᱟ ᱡᱷᱟᱲᱠᱷᱚᱸᱰ ᱨᱮᱱᱟᱜ ᱥᱟᱱᱟᱢ ᱠᱷᱚᱱ ᱢᱟᱨᱟᱝ ᱵᱩᱨᱩ, ᱟᱨ ᱡᱟᱦᱟᱸ ᱨᱮᱱ ᱟᱵᱚᱨᱮᱱ ᱢᱟᱨᱟᱝ ᱵᱩᱨᱩ ᱟᱨ ᱡᱟᱦᱮᱨ ᱟᱭᱳ ᱠᱤᱱ ᱛᱟᱦᱮᱱ ᱠᱟᱱᱟ, ᱚᱸᱰᱮ ᱡᱟᱹᱨᱩᱲ ᱯᱮ ᱯᱚᱦᱚᱸᱪᱟᱜ ᱛᱟᱵᱚᱱᱟ᱾ ᱟᱹᱰᱤ ᱟᱹᱰᱤ ᱥᱟᱨᱦᱟᱣ ᱟᱯᱮᱭᱟᱜ ᱫᱟᱢᱟᱱ ᱟᱨ ᱠᱤᱢᱛᱤ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ᱾ ᱟᱨᱦᱚᱸ ᱢᱤᱫᱴᱮᱱ ᱥᱟᱱᱛᱷᱟᱞᱤ ᱨᱮᱱᱟᱜ ᱱᱚᱝᱠᱟ ᱜᱮ ᱰᱤᱥᱠᱟᱥᱚᱱ ᱟᱨ ᱤᱢᱯᱚᱨᱴᱮᱱᱴ ᱵᱷᱤᱰᱤᱭᱳ ᱟᱯᱮ ᱛᱟᱞᱟ ᱨᱮ ᱦᱟᱸᱜ ᱟᱹᱜᱩ ᱠᱟᱛᱮᱧ ᱦᱤᱡᱩᱜᱼᱟ᱾ ᱛᱟᱵ ᱛᱟᱠ ᱞᱟᱹᱜᱤᱫ ᱢᱟ ᱮᱱᱠᱷᱟᱱ ᱱᱤᱛᱚᱜ